ᱵᱟᱵᱟ ᱨᱮ, ᱪᱮᱫ ᱜᱳᱞ ᱭᱟ ᱱᱚᱣᱟ ᱫᱚ? ᱱᱚᱝᱠᱟ ᱯᱮ ᱜᱳᱞ ᱟᱞᱮ ᱪᱮ ᱜᱳ ᱵᱷᱚᱬᱡᱟ? ᱯᱩᱨᱟᱹ ᱦᱟᱯ ᱴᱟᱭᱤᱢ ᱮᱱᱟ, ᱯᱩᱨᱟᱹ ᱦᱟᱱᱮ ᱪᱟᱨᱴᱤ ᱜᱳᱞ ᱢᱟᱥᱮ᱾ ᱥᱟᱞᱟ! ᱜᱚᱰᱟ ᱜᱳᱞ ᱠᱮᱜᱼᱟ ᱠᱚ ᱟᱨᱦᱚᱸ᱾ 6᱾ ᱥᱟᱞᱟ! ᱥᱟᱱᱟᱢ ᱠᱚᱜᱮ ᱡᱚᱦᱟᱨ ᱟᱨ ᱢᱤᱫᱴᱮᱱ ᱱᱚᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱣᱟᱨᱞᱰ ᱠᱟᱯ ᱧᱮᱞ ᱞᱤᱧ ᱪᱟᱞᱟᱜ ᱠᱟᱱᱟ ᱞᱤᱧ, ᱦᱚᱠᱤ ᱣᱟᱨᱞᱰ ᱠᱟᱯ᱾ ᱵᱷᱚᱬᱡᱟ ᱥᱟᱞᱟᱜ, ᱵᱷᱚᱬᱡᱟ ᱠᱟᱹᱴᱤᱡ ᱧᱮᱞ ᱧᱚᱜ ᱯᱮ᱾ ᱱᱩᱭ ᱛᱟᱹᱞᱤᱧ ᱠᱚᱰᱟ ᱦᱤᱨᱳ ᱠᱟᱱᱟᱭ᱾ ᱟᱨ ᱱᱤᱛᱚᱜ ᱢᱮᱱᱟᱜᱼᱟ ᱱᱟᱦᱟᱜ ᱜᱚᱴᱮ ᱵᱮᱲᱟ ᱨᱮ, ᱱᱤᱛᱚᱜ ᱵᱟᱡᱟᱜ ᱠᱟᱱᱟ 12:30 ᱞᱮᱠᱟ᱾ ᱯᱩᱞᱤᱥ ᱵᱚᱭᱦᱟ ᱠᱚᱞᱤᱧ ᱢᱮᱛᱟᱞᱤᱧ ᱠᱟᱱᱟ, ᱟᱹᱵᱤᱱ ᱮᱴᱟᱜ ᱛᱮᱵᱤᱱ ᱛᱟᱲᱟᱢᱮᱜᱼᱟ, ᱱᱚᱝᱠᱟᱛᱮ ᱛᱟᱲᱟᱢ ᱪᱟᱞᱟᱜ ᱵᱤᱱ᱾ ᱱᱚᱣᱟ ᱛᱟᱞᱟ ᱴᱤᱠᱤᱴ ᱛᱟᱹᱞᱤᱧ ᱯᱮ ᱧᱮᱞ ᱫᱟᱲᱮᱭᱟᱜ ᱠᱟᱱᱟ ᱛᱟᱵᱚ, ᱛᱮᱦᱮᱧ ᱫᱚᱞᱤᱧ ᱦᱮᱡ ᱟᱠᱟᱱᱟ ᱦᱚᱠᱤ ᱥᱴᱮᱰᱤᱭᱟᱢ ᱨᱮ᱾ ᱵᱟᱨᱭᱟ ᱢᱮᱪ ᱨᱮᱱᱟᱜ ᱴᱤᱠᱤᱴ ᱠᱚ ᱮᱢ ᱟᱠᱟᱫ ᱞᱤᱧᱟ, ᱚᱱᱟ ᱮᱦᱚᱵ ᱨᱮᱫᱚ ᱱᱟᱜ ᱢᱮᱱᱟᱜᱼᱟ ᱟᱨᱡᱮᱱᱴᱤᱱᱟ ᱟᱨ ᱥᱟᱣᱩᱛᱷ ᱟᱯᱷᱨᱤᱠᱟ, ᱟᱨ ᱢᱤᱫᱴᱤᱡ 3ᱴᱟ ᱠᱷᱚᱱ ᱱᱟᱜ ᱢᱤᱫᱴᱤᱡ ᱢᱮᱱᱟᱜᱼᱟ ᱱᱟᱜ ᱚᱥᱴᱨᱮᱞᱤᱭᱟ ᱟᱨ ᱯᱷᱨᱟᱱᱥ ᱟᱜ᱾ ᱱᱚᱣᱟ ᱛᱟᱵᱚ ᱴᱤᱠᱤᱴ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱡᱟᱦᱟᱸ ᱠᱤ ᱯᱨᱚᱛᱷᱚᱢ ᱨᱮᱱᱟᱜ ᱢᱮᱱᱟᱜᱼᱟ ᱟᱨᱡᱮᱱᱴᱤᱱᱟ ᱟᱨ ᱥᱟᱣᱩᱛᱷ ᱟᱯᱷᱨᱤᱠᱟ ᱦᱟᱸᱜ᱾ ᱛᱚ ᱚᱸᱰᱮ ᱫᱚ ᱱᱟᱜ ᱤᱧ ᱵᱷᱟᱹᱵᱤᱭᱟ ᱯᱟᱞᱮ ᱱᱟᱜ ᱟᱨᱡᱮᱱᱴᱤᱱᱟᱭ ᱫᱟᱲᱮ ᱞᱮᱠᱟ, ᱵᱟᱫ ᱵᱟᱹᱠᱤ ᱥᱮᱠᱮᱱᱰ ᱢᱮᱪ ᱜᱮ ᱱᱟᱜ ᱠᱟᱹᱴᱤᱡ ᱵᱮᱥ ᱫᱷᱟᱨᱟ ᱦᱩᱭᱩᱜ ᱞᱮᱠᱟᱧ ᱵᱩᱡᱷᱟᱹᱣᱮᱫᱼᱟ᱾ ᱪᱮᱠᱟᱛᱮ ᱥᱮᱠᱮᱱᱰ ᱢᱮᱪ ᱱᱟᱜ 3ᱴᱟ ᱠᱷᱚᱱ ᱢᱮᱱᱟᱜᱼᱟ, ᱚᱱᱟ ᱫᱚ ᱱᱟᱜ ᱢᱮᱱᱟᱜᱼᱟ ᱚᱥᱴᱨᱮᱞᱤᱭᱟ ᱟᱨ ᱯᱷᱨᱟᱱᱥ ᱟᱜ᱾ ᱛᱚ ᱚᱱᱟ ᱨᱮᱜᱮ ᱱᱟᱜ ᱢᱚᱡᱟ ᱫᱷᱟᱨᱟ ᱵᱩᱡᱷᱟᱹᱜ ᱞᱮᱠᱟᱧ ᱵᱩᱡᱷᱟᱹᱣᱮᱫᱼᱟ, ᱟᱨ ᱱᱚᱣᱟ ᱫᱚ ᱱᱟᱜ ᱣᱟᱱ ᱥᱟᱭᱰᱮᱰ ᱞᱮᱠᱟ ᱜᱮ ᱱᱟᱜ᱾ ᱤᱧ ᱥᱟᱶᱛᱮ ᱢᱮᱱᱟᱭᱟ ᱱᱟᱜ ᱢᱚᱡᱟ ᱠᱚᱲᱟ, ᱠᱟᱹᱴᱤᱡ ᱦᱟᱭ ᱧᱚᱜ ᱢᱮ᱾ ᱦᱚᱸ, ᱥᱟᱱᱟᱢ ᱠᱚᱜᱮ ᱡᱚᱦᱟᱨ᱾ ᱵᱟᱥ᱾ ᱟᱨ ᱛᱮᱦᱮᱧ ᱫᱚᱞᱤᱧ ᱦᱮᱡ ᱟᱠᱟᱱᱟ ᱱᱟᱦᱟᱜ ᱱᱚᱣᱟ ᱦᱚᱠᱤ ᱥᱴᱮᱰᱤᱭᱟᱢ᱾ ᱟᱨ ᱡᱟᱦᱟᱸᱭ ᱠᱚᱵᱚᱱ ᱦᱮᱡ ᱟᱠᱟᱱ ᱠᱷᱟᱱ ᱡᱮᱛᱮ ᱜᱮ ᱱᱟᱦᱟᱜ ᱵᱚᱱ ᱧᱟᱯᱟᱢ ᱧᱚᱜᱚᱜᱼᱟ ᱱᱟᱦᱟᱜ᱾ ᱦᱚᱲ ᱯᱮ ᱧᱮᱞ ᱫᱟᱲᱮ ᱠᱚ ᱠᱟᱱᱟ, ᱱᱚᱰᱮ ᱠᱚᱰᱟ ᱵᱷᱤᱲ ᱠᱟᱱᱟ᱾ ᱫᱮᱞᱟ, ᱟᱞᱟᱝ ᱵᱚᱞᱚ ᱞᱮᱱ ᱫᱮᱞᱟ᱾ ᱮᱱᱴᱨᱤ ᱚᱠᱟ ᱨᱮᱠᱚ ᱮᱱᱴᱨᱤ ᱟᱠᱚ? ᱱᱚᱝᱠᱟ ᱛᱮᱠᱚ ᱠᱷᱟᱹᱲ ᱦᱚᱪᱚ ᱞᱤᱧ ᱠᱟᱱᱟ ᱠᱚ᱾ ᱯᱩᱨᱟᱹ ᱠᱚᱲᱟ ᱠᱚ ᱤᱭᱟᱹ ᱟᱠᱟᱫ ᱠᱚ, ᱪᱮᱫ ᱠᱚ ᱢᱮᱱᱟ, ᱵᱮᱨᱤᱠᱮᱰ ᱠᱚ ᱞᱟᱜᱟᱣ ᱟᱠᱟᱫᱼᱟ, ᱥᱤᱝᱜᱮᱞ ᱥᱤᱝᱜᱮᱞ ᱦᱚᱲ ᱟᱞᱚ ᱠᱚ ᱜᱮᱡᱮ ᱯᱮᱴᱮ ᱫᱟᱲᱮᱭᱟᱜ ᱢᱟ᱾ ᱪᱮᱫ ᱞᱮᱠᱟᱢ ᱵᱩᱡᱷᱟᱹᱣᱮᱫᱼᱟ ᱢᱚᱡᱟ? ᱥᱤᱛᱩᱝ ᱠᱟᱱᱟ ᱟᱹᱰᱤ ᱡᱳᱨ᱾ शाबाश बेटा, बहुत बढ़िया। ᱱᱚᱰᱮ ᱫᱚ ᱪᱮᱠ ᱵᱟᱠᱷᱨᱟ᱾ ᱱᱚᱰᱮ ᱫᱚ ᱱᱩᱠᱩ ᱥᱴᱩᱰᱮᱱᱴ ᱜᱤᱫᱽᱨᱟᱹ ᱠᱚ ᱧᱟᱢ ᱟᱠᱟᱫ ᱠᱚ, ᱥᱠᱩᱞ ᱜᱤᱫᱽᱨᱟᱹ ᱠᱚ ᱯᱩᱨᱟᱹ ᱯᱟᱥ ᱠᱚ ᱧᱟᱢ ᱟᱠᱟᱫᱼᱟ᱾ ᱱᱚᱰᱮ ᱫᱚ ᱢᱮᱰᱤᱠᱮᱞ ᱨᱩᱢ ᱛᱟᱵᱚ᱾ ᱡᱟᱦᱟᱸ ᱠᱚ ᱡᱩᱫᱤ ᱚᱥᱩᱵᱤᱫᱷᱟᱜ ᱯᱮ, ᱵᱷᱟᱛᱟᱝ ᱫᱟᱜ ᱮᱢᱟᱱᱟᱜ ᱠᱚ ᱥᱤᱛᱩᱝ ᱠᱚᱛᱮ, ᱮᱱᱠᱷᱟᱱ ᱫᱚ ᱱᱚᱰᱮ ᱠᱷᱚᱱᱟᱜ ᱫᱟᱹᱲ ᱦᱮᱡ ᱦᱩᱭᱩᱜᱼᱟ᱾ ᱟᱵᱚ ᱢᱟ ᱵᱟᱵᱚ ᱦᱮᱡ ᱫᱟᱲᱮᱭᱟᱜᱼᱟ, ᱛᱩᱞ ᱟᱹᱜᱩ ᱵᱚᱱᱟ ᱠᱚ᱾ ᱟᱨ ᱥᱟᱱᱛᱟᱲ ᱵᱚᱭᱦᱟ ᱠᱚ ᱢᱤᱫᱴᱤᱡ ᱜᱟᱱᱤᱧ ᱧᱟᱢ ᱠᱚᱢᱟ ᱥᱮ, ᱟᱹᱰᱤ ᱨᱟᱹᱥᱠᱟᱹᱧ ᱵᱩᱡᱷᱟᱹᱣᱟ᱾ ᱱᱚᱣᱟ ᱢᱟᱧ ᱵᱩᱡᱷᱟᱹᱣ ᱠᱮᱜᱼᱟ, ᱟᱞᱮ ᱨᱟᱭᱨᱚᱝᱯᱩᱨ ᱵᱚᱭᱮᱡᱽ ᱦᱟᱭ ᱥᱠᱩᱞ ᱨᱮᱱᱟᱜ ᱰᱨᱮᱥ ᱠᱳᱰ ᱞᱮᱠᱟᱧ ᱧᱮᱞ ᱠᱮᱜᱼᱟ ᱱᱚᱰᱮ ᱢᱟ᱾ ᱚᱠᱟ ᱥᱮᱫ ᱪᱚ ᱫᱮᱞᱟ᱾ ᱥᱤᱛᱩᱝ ᱢᱟ ᱥᱤᱛᱩᱝ ᱪᱟᱴ ᱪᱟᱴ ᱨᱮ᱾ ᱥᱤᱛᱩᱝ ᱯᱟᱦᱴᱟ ᱨᱮᱜᱮ ᱞᱟᱝ ᱯᱟᱲᱟᱣᱮᱱᱟ ᱪᱮ? ᱱᱚᱜᱼᱚ ᱱᱚᱰᱮ ᱫᱮᱞᱟ, ᱱᱚᱜᱼᱚ ᱱᱚᱰᱮ, ᱱᱚᱨᱛᱷ ᱥᱴᱮᱱᱰ ᱯᱷᱟᱥᱴ ᱯᱷᱞᱳᱨ, ᱱᱚᱰᱮ ᱟᱞᱟᱝᱟᱜ᱾ ᱟᱹᱰᱤ ᱥᱤᱛᱩᱝ ᱨᱮ᱾ ᱟᱹᱰᱤ ᱥᱤᱛᱩᱝ᱾ ᱟᱹᱰᱤ ᱥᱤᱛᱩᱝ᱾ ᱱᱩᱠᱩ ᱚᱸᱫᱷᱲᱟ ᱠᱚ ᱞᱮᱠᱟ ᱠᱚ ᱰᱤᱭᱩᱴᱤ ᱠᱮᱫᱟ ᱥᱟᱲᱟ, ᱯᱟᱨᱚᱢ ᱦᱚᱪᱚ ᱠᱮᱫ ᱞᱤᱧᱟ ᱠᱚ᱾ ᱫᱟᱹᱲ ᱯᱟᱨᱚᱢ ᱠᱚᱣᱟ ᱞᱤᱧ ᱦᱩᱱᱟᱹᱝ, ᱵᱚᱢ ᱠᱚ ᱥᱟᱵ ᱠᱚ ᱰᱷᱟᱹᱣ ᱠᱮᱫ ᱠᱚᱣᱟ ᱞᱤᱧ ᱦᱩᱱᱟᱹᱝ ᱪᱮ᱾ ᱠᱷᱟᱹᱞᱤ ᱜᱮ᱾ ᱠᱷᱟᱹᱞᱤ ᱜᱮ᱾ ᱮᱦᱚᱵ ᱦᱩᱭᱩᱜ ᱠᱟᱱᱟ᱾ ᱟᱨ ᱠᱟᱹᱡ ᱠᱷᱟᱱ᱾ ᱦᱤᱡᱩᱜ ᱢᱮ᱾ ᱵᱟᱥ, ᱱᱚᱰᱮ ᱯᱩᱨᱟᱹ ᱥᱟᱢᱱᱟ ᱨᱮᱜᱮ ᱞᱟᱝ ᱧᱟᱢ ᱠᱟᱜ ᱱᱚᱰᱮ᱾ ᱥᱤᱛᱩᱝ ᱢᱟ ᱥᱤᱛᱩᱝ ᱠᱟᱱᱟ ᱟᱨ ᱳ ᱵᱟᱵᱟ, ᱪᱤᱭᱟᱹᱨ ᱢᱟ ᱞᱚᱞᱚᱭᱮᱱᱟ ᱟᱨ ᱤᱭᱟᱹ ᱨᱮᱜᱮ᱾ ᱛᱚ ᱛᱟᱵᱚ ᱢᱮᱪ ᱮᱦᱚᱵ ᱮᱱᱟ ᱱᱟᱦᱟᱜ᱾ ᱵᱷᱚᱲᱡᱟ ᱫᱚ ᱚᱠᱚᱭ ᱥᱟᱯᱳᱨᱴ? ᱟᱹᱞᱤᱧ? ᱦᱳᱭ᱾ ᱟᱹᱞᱤᱧ ᱫᱚ ᱟᱨᱡᱮᱱᱴᱤᱱᱟ ᱜᱮ᱾ ᱟᱹᱞᱤᱧ ᱦᱚᱸᱛᱚ ᱟᱨᱡᱮᱱᱴᱤᱱᱟ ᱜᱮ᱾ ᱟᱹᱞᱤᱧ ᱫᱚ᱾ ᱪᱷᱳᱞᱟ 5 ᱴᱟᱠᱟ ᱠᱤᱨᱤᱧ ᱠᱤᱨᱤᱧ ᱪᱮᱫ ᱢᱮᱱᱮᱜᱼᱟ? ᱛᱚᱵᱮ ᱠᱷᱟᱱ ᱤᱧ ᱫᱚ ᱦᱟᱹᱱᱠᱩᱧ ᱤᱫᱤ ᱠᱚᱣᱟ, ᱤᱭᱟᱹ ᱵᱟᱞᱟ, ᱥᱟᱣᱩᱛᱷ ᱟᱯᱷᱨᱤᱠᱟ᱾ ᱦᱳᱭ, ᱜᱟᱱᱚᱜ ᱜᱮᱭᱟ᱾ ᱦᱳᱭ, 5 ᱴᱟᱠᱟ ᱨᱮᱱᱟᱜ ᱪᱷᱳᱞᱟ᱾ ᱦᱳᱭ, ᱦᱳᱭ᱾ ᱤᱭᱟᱹ ᱪᱷᱳᱞᱟ ᱤᱧ ᱫᱚ ᱡᱚᱢ ᱥᱟᱱᱟᱧᱟ, ᱪᱮᱫ ᱥᱮ ᱦᱟᱲᱦᱟᱫ ᱪᱷᱳᱞᱟ᱾ ᱜᱟᱱᱚᱜ ᱜᱮᱭᱟ᱾ ᱟᱪᱪᱷᱟ, ᱳᱠᱮ, ᱴᱷᱤᱠ ᱜᱮᱭᱟ, ᱢᱟ, ᱰᱚᱱ᱾ ᱵᱟᱥ᱾ 5, 4, 3, 2, 1, let's play! ᱣᱟᱦ, ᱜᱚᱴᱟ ᱠᱚ ᱯᱟᱥ ᱮᱫᱟ ᱠᱚ, ᱣᱟᱦ! ᱪᱚᱞᱚ, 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 ᱪᱚᱞᱚ! ᱳ, ᱪᱚᱞᱚ, ᱪᱚᱞᱚ, ᱜᱚᱰᱟ, ᱜᱚᱰᱟ, ᱜᱚᱰᱟ! ᱮ, ᱜᱳᱞ, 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 ᱜᱳᱞ! ᱳ ᱵᱷᱟᱭ ᱥᱟᱦᱟᱵ! ᱦᱟᱹᱱᱤ ᱵᱟᱭ ᱫᱟᱹᱲ ᱞᱮᱫ ᱫᱚ᱾ ᱥᱮᱠᱮᱱᱰ ᱵᱟᱨ ᱵᱟᱭ ᱫᱟᱲᱮᱭᱟᱫᱟ᱾ ᱢᱟᱲᱟᱝ ᱨᱮ ᱵᱟᱭ ᱤᱭᱟᱹ ᱞᱮᱫᱟ᱾ ᱣᱟᱦ, ᱠᱚᱰᱟ ᱟᱨᱡᱮᱱᱴᱤᱱᱟ ᱠᱚ ᱮᱱᱮᱡ ᱠᱟᱱᱟ ᱠᱚ, ᱢᱟᱱᱮ ᱪᱷᱟᱠᱟᱣ ᱦᱚᱪᱚ ᱠᱟᱱᱟ ᱠᱚ ᱤᱭᱟᱹ ᱵᱟᱞᱟ, ᱩᱱᱠᱩ ᱥᱟᱣᱩᱛᱷ ᱟᱯᱷᱨᱤᱠᱟ᱾ ᱵᱷᱚᱬᱡᱟ ᱛᱟᱹᱞᱤᱧ ᱟᱹᱲᱤᱥ ᱜᱚᱫ ᱮᱱᱟ ᱥᱤᱛᱩᱝ ᱨᱮ ᱛᱟᱦᱮᱸ ᱛᱟᱦᱮᱸ ᱛᱮ᱾ ᱥᱤᱛᱩᱝ ᱛᱮ ᱢᱟᱱᱮ ᱟᱹᱰᱤ ᱡᱳᱨ ᱠᱚᱥᱴᱚ ᱠᱟᱱᱟ᱾ ᱪᱟᱛᱚᱢ ᱵᱟᱠᱚ ᱠᱷᱮᱞ ᱦᱚᱪᱚᱣᱟᱜ ᱫᱚ, ᱵᱟᱠᱷᱟᱱ ᱪᱟᱛᱚᱢ ᱞᱟᱝ ᱥᱟᱵ ᱛᱚᱨᱟ ᱠᱮᱭᱟ ᱦᱩᱱᱟᱹᱝ, ᱪᱮᱫ ᱢᱮᱱ ᱠᱮᱭᱟ? ᱮ, ᱜᱳᱞ, ᱜᱳᱞ, ᱜᱳᱞ! ᱳ! ᱱᱚᱰᱮ ᱛᱟᱵᱚ ᱯᱮ ᱧᱮᱞ ᱫᱟᱲᱮᱭᱟᱠᱚ ᱠᱟᱱᱟ, ᱱᱚᱰᱮ ᱫᱚ ᱠᱮᱢᱨᱟ ᱵᱟᱞᱟ ᱢᱮᱱᱟᱜ ᱠᱚᱣᱟ, ᱠᱮᱢᱨᱟ ᱱᱚᱰᱮ ᱠᱚ ᱴᱮᱞᱤᱠᱟᱥᱴ ᱟᱵᱚᱱ ᱠᱟᱱᱟ ᱠᱚ, ᱱᱩᱠᱩ ᱜᱮ ᱯᱟᱞᱮᱱ ᱠᱮᱢᱨᱟᱢᱮᱱ ᱱᱚᱰᱮ ᱢᱮᱱᱟᱜ ᱠᱤᱱᱟ᱾ ᱟᱨ ᱚᱠᱟ ᱠᱮᱢᱨᱟ ᱨᱮᱱᱟᱜ ᱛᱮ ᱪᱚ ᱦᱟᱸᱰᱮ ᱞᱟᱭᱤᱵᱷ ᱴᱮᱞᱤᱠᱟᱥᱴᱚᱜ ᱠᱟᱱᱟ ᱦᱟᱸᱰᱮ᱾ ᱱᱚᱰᱮ ᱪᱮᱛᱟᱱ ᱨᱮ ᱥᱯᱟᱭ ᱠᱮᱢᱨᱟ ᱛᱟᱦᱮᱸ ᱞᱮᱱᱟ, ᱛᱟᱨ ᱚᱱᱠᱟᱛᱮ ᱵᱤᱪᱷᱟᱹᱣ ᱠᱟᱱᱟ᱾ ᱚᱠᱟᱭᱮᱱᱟ ᱚᱱᱟ ᱠᱮᱢᱨᱟ, ᱚᱠᱟᱭᱮᱱᱟ? ᱟᱨ ᱦᱟᱱᱟ ᱠᱚᱨᱮ ᱜᱚᱴᱟ ᱠᱮᱢᱨᱟᱢᱮᱱ ᱢᱮᱱᱟᱜ ᱠᱚᱣᱟ᱾ ᱚᱸᱰᱮ ᱢᱤᱫᱴᱤᱡ ᱠᱮᱢᱨᱟᱢᱮᱱ᱾ 5 ᱴᱟᱠᱟ ᱨᱮᱱᱟᱜ ᱪᱷᱳᱞᱟ ᱫᱟᱣ ᱨᱮ ᱞᱟᱜᱟᱣ ᱠᱟᱱᱟ᱾ ᱪᱮᱫ ᱞᱮᱠᱟ, ᱟᱹᱵᱤᱱ ᱵᱤᱱ ᱫᱟᱲᱮᱭᱟᱜᱼᱟ ᱪᱮ ᱟᱹᱞᱤᱧ ᱞᱤᱧ ᱫᱟᱲᱮᱭᱟᱜᱼᱟ? ᱦᱟᱯᱮ, ᱚᱠᱛᱚ ᱱᱟᱦᱟᱜ ᱮ ᱞᱟᱹᱭᱟ᱾ ᱚᱠᱛᱚ ᱜᱮ ᱞᱟᱹᱭᱟ, ᱚ, ᱴᱷᱤᱠ ᱜᱮᱭᱟ᱾ ᱵᱟᱥ, ᱱᱤᱛᱚᱜ ᱫᱚ ᱟᱞᱮᱨᱮᱱ ᱠᱚ ᱟᱹᱜᱩ ᱠᱮᱜᱼᱟ, ᱱᱤᱛᱚᱜ ᱧᱮᱞ ᱢᱮ, ᱱᱚᱣᱟ ᱰᱤ ᱨᱮ ᱠᱚ ᱟᱹᱜᱩ ᱠᱮᱜᱼᱟ, ᱱᱤᱛᱚᱜ ᱧᱮᱞ ᱢᱮ᱾ ᱵᱟᱥ, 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 ᱵᱟᱥ᱾ ᱪᱚᱞᱚ, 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 ᱜᱳᱞ ᱯᱮ ᱛᱟᱵᱚ, ᱜᱳᱞ ᱯᱮ, ᱜᱳᱞ ᱯᱮ᱾ ᱳ ᱵᱷᱟᱭ, ᱳ᱾ ᱮᱴᱟᱜ ᱨᱮ ᱡᱟᱸᱜᱟ ᱨᱮ ᱤᱭᱟᱹ ᱵᱟᱡᱟᱣ ᱠᱮᱜᱼᱟᱭ᱾ ᱮᱴᱟᱜ ᱥᱮᱫ ᱤᱭᱟᱹ ᱠᱟᱫᱟᱭ᱾ ᱵᱷᱚᱬᱡᱟ, ᱥᱤᱸᱫᱩᱨ ᱠᱚ ᱯᱟᱪᱮᱫ ᱵᱤᱱ ᱤᱭᱟᱹ ᱟᱠᱟᱫ ᱵᱤᱱ, ᱴᱤᱰᱟᱹᱜ ᱟᱠᱟᱫ ᱵᱤᱱ᱾ ᱵᱟᱭ ᱨᱚᱲᱚᱜᱚᱜᱼᱟ ᱟᱵᱚ ᱥᱟᱱᱛᱟᱲ ᱫᱚ, ᱴᱤᱰᱟᱹᱜ ᱟᱠᱚ᱾ ᱥᱤᱛᱩᱝ ᱛᱮ ᱟᱹᱲᱤᱥ ᱜᱮᱞᱤᱧ ᱵᱩᱡᱷᱟᱹᱣ ᱠᱮᱜᱼᱟ᱾ ᱨᱟᱹᱥᱠᱟᱹ ᱢᱚᱱᱮ ᱛᱮᱞᱤᱧ ᱦᱮᱡ ᱞᱮᱱᱟ ᱧᱮᱧᱮᱞ᱾ ᱩᱱᱟᱹᱜ ᱥᱤᱛᱩᱝ ᱠᱟᱱᱟ, ᱵᱷᱚᱸᱡᱟ ᱯᱚᱸᱡᱟ ᱫᱟᱭ ᱠᱟᱱᱟ, ᱡᱚᱦᱟᱨᱮ ᱛᱤ ᱮᱢ ᱠᱮᱫ ᱜᱮᱭᱟ, ᱰᱷᱟᱠᱟ ᱠᱮᱫ ᱜᱮᱭᱟᱭ᱾ ᱟᱨ ᱵᱚᱞ ᱮᱱᱮᱡ ᱞᱤᱧ ᱥᱮᱱ ᱠᱚᱜ ᱠᱟᱱᱟ, ᱟᱨ ᱚᱱᱟ ᱠᱚᱲᱟ ᱠᱚ ᱪᱮ ᱡᱷᱟᱹᱨᱤ ᱴᱟᱺᱰᱤ ᱵᱚᱞ ᱮᱱᱮᱡ ᱞᱟᱝ ᱪᱟᱞᱟᱜ ᱠᱟᱱ ᱫᱚ, ᱚᱱᱟ ᱱᱤᱛᱚᱜ ᱫᱚ ᱚᱱᱟ ᱥᱩᱠᱨᱤ ᱡᱤᱞ ᱞᱟᱝ ᱴᱷᱚᱠᱟᱣ ᱠᱮᱭᱟ ᱞᱟᱝ, ᱚᱱᱟ ᱢᱤᱫ ᱫᱚ ᱯᱟᱛᱲᱟ᱾ ᱱᱚᱰᱮ ᱪᱮᱫ ᱡᱚᱢᱟᱜ ᱦᱚᱸ ᱵᱟᱹᱱᱩᱜ ᱫᱚ, ᱪᱷᱳᱞᱟᱢ ᱟᱹᱜᱩ ᱫᱟᱲᱮᱭᱟᱜᱼᱟ, ᱚᱱᱟ ᱪᱮᱫ ᱮᱢ ᱤᱭᱟᱹ ᱫᱟᱲᱮᱭᱟᱜᱼᱟ, ᱟᱹᱰᱤ ᱢᱩᱥᱠᱤᱞ᱾ ᱠᱚᱫᱚ ᱧᱮᱞ ᱢᱮ᱾ ᱧᱮᱞ ᱢᱮ, ᱧᱮᱞ ᱢᱮ, ᱧᱮᱞ ᱢᱮ, ᱧᱮᱞ ᱢᱮ, ᱜᱳᱞ ᱛᱚᱨᱟᱭ ᱯᱮ ᱠᱚᱫᱚ ᱫᱚ᱾ ᱧᱮᱞ ᱫᱚ ᱜᱳᱞ᱾ ᱮ, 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 ᱜᱳᱞ! ᱭᱟ! ᱮ! ᱟᱡ ᱛᱮᱜᱮ ᱜᱳᱞ ᱮᱱ ᱫᱚ᱾ ᱪᱮ ᱵᱟᱝ ᱜᱮ? ᱵᱟᱝ ᱜᱮ᱾ ᱜᱳᱞ ᱵᱟᱝ ᱠᱟᱱᱟ? ᱤᱭᱟᱹᱭᱮᱱᱟ ᱱᱚᱣᱟ ᱫᱚ, ᱯᱷᱟᱩᱞ᱾ ᱚᱦᱚ᱾ ᱡᱟᱸᱜᱟ ᱨᱟᱠᱟᱵ ᱱᱟ᱾ ᱡᱟᱸᱜᱟ ᱨᱮᱫᱚ ᱯᱷᱟᱩᱞ᱾ ᱚᱦᱚ᱾ ᱜᱳᱞ ᱮᱱᱟ, ᱜᱳᱞ ᱮᱱᱟ, ᱟᱡ ᱛᱮᱜᱮ ᱵᱟᱝ᱾ ᱦᱳᱭ, ᱨᱟᱹᱥᱠᱟᱹ ᱜᱮ ᱩᱱᱤ 5 ᱴᱟᱠᱟ ᱨᱮᱱᱟᱜ ᱪᱷᱳᱞᱟ ᱧᱟᱢ ᱠᱮᱜᱼᱟ ᱦᱩᱱᱟᱹᱝ᱾ ᱯᱷᱟᱩᱞ, ᱯᱷᱟᱩᱞ ᱮᱱᱟ᱾ ᱵᱷᱚᱲᱡᱟ, ᱴᱤᱰᱟᱹᱜ ᱟᱠᱟᱫ ᱵᱤᱱ ᱵᱩᱡᱷᱟᱹᱣᱮᱫ ᱟᱹᱧ᱾ ᱞᱟᱹᱭ ᱵᱤᱱ ᱥᱮ ᱥᱟᱹᱨᱤ ᱥᱟᱹᱨᱤ᱾ ᱞᱟᱹᱭ ᱵᱤᱱ ᱢᱟ ᱥᱟᱹᱨᱤ ᱥᱟᱹᱨᱤ᱾ ᱵᱟᱹᱵᱤᱱ ᱞᱟᱹᱭᱟ ᱱᱤᱛᱚᱜ ᱫᱚ᱾ ᱜᱳᱞᱟᱜ ᱦᱚᱸ ᱟᱯᱮ ᱫᱚ ᱢᱟᱱᱮ ᱜᱳᱞ ᱟᱨ ᱜᱳᱞ ᱴᱷᱤᱠᱟ ᱦᱚᱸ ᱜᱳᱞ ᱵᱟᱠᱚ ᱤᱭᱟᱹᱭᱮᱫ ᱫᱚ᱾ ᱦᱚᱲ ᱠᱚᱫᱚ ᱵᱟᱹᱱᱩᱜ ᱠᱚᱣᱟ, ᱠᱷᱟᱹᱞᱤ ᱯᱷᱟᱸᱠᱟ ᱜᱮᱭᱟ ᱥᱴᱮᱰᱤᱭᱟᱢ ᱠᱚ᱾ ᱴᱤᱠᱤᱴ ᱠᱚᱢᱟ ᱵᱟᱭ ᱧᱟᱢᱚᱜ ᱠᱟᱱᱟ ᱛᱟᱦᱮᱸᱫ, ᱚᱠᱟᱭᱮᱱᱟ ᱠᱚ ᱦᱚᱲ ᱠᱚᱢᱟ᱾ ᱪᱮᱫ ᱴᱟᱭᱤᱢ ᱵᱟᱠᱚ ᱴᱟᱭᱤᱢᱚᱜ ᱠᱟᱱᱟ ᱧᱮᱧᱮᱞ ᱞᱟᱹᱜᱤᱫ ᱯᱟᱞᱮᱱ ᱵᱩᱡᱷᱟᱹᱜ ᱠᱟᱱᱟ᱾ ᱟᱨ ᱫᱮᱞᱟᱧ ᱫᱮᱠᱷᱟᱣ ᱟᱯᱮ ᱠᱟᱱᱟ, ᱦᱚᱲ ᱧᱮᱞ ᱯᱮ ᱛᱤᱱᱟᱹᱜ ᱠᱚ ᱦᱮᱡ ᱟᱠᱟᱱᱟ ᱠᱚ᱾ ᱠᱷᱟᱹᱞᱤ ᱜᱮᱭᱟ, ᱥᱤᱴ ᱠᱚ ᱜᱚᱴᱟ ᱯᱷᱟᱸᱠᱟ ᱜᱮᱭᱟ᱾ ᱦᱚᱪᱚᱭᱮᱱᱟᱞᱮ, ᱟᱹᱰᱤ ᱫᱩᱠ ᱨᱮᱱᱟᱜ ᱠᱟᱛᱷᱟ, ᱵᱷᱚᱸᱡᱟ᱾ ᱪᱟᱵᱟᱭᱮᱱᱟ ᱜᱳᱞ᱾ ᱜᱳᱞ ᱦᱚᱪᱚᱭᱮᱱᱟᱞᱮ, ᱟᱹᱰᱤ ᱫᱩᱠ, ᱟᱹᱰᱤ ᱫᱩᱠ᱾ ᱴᱟᱴᱠᱟ ᱜᱳᱞ ᱦᱚᱪᱚᱭᱮᱱᱟᱞᱮ, ᱵᱟᱞᱮ ᱴᱷᱤᱠᱟᱹ ᱫᱟᱲᱮᱭᱟᱫᱟ᱾ ᱵᱷᱚᱸᱡᱟ, 5 ᱴᱟᱠᱟ ᱪᱷᱳᱞᱟᱧ ᱠᱤᱨᱤᱧ ᱩᱛᱟᱹᱨᱟ ᱵᱤᱱᱟ, ᱴᱤᱰᱟᱹ ᱛᱟᱵᱤᱱ ᱠᱟᱹᱢᱤ ᱠᱮᱜᱼᱟ᱾ ᱱᱤᱛᱚᱝ ᱢᱚᱡᱟᱜ ᱢᱮᱪ᱾ ᱱᱤᱛᱚᱜ ᱢᱮᱪ ᱠᱚᱰᱟ, ᱢᱤᱫᱴᱤᱡ ᱠᱚ ᱜᱳᱞ ᱠᱚ ᱡᱚᱢ ᱠᱮᱫ ᱪᱮ᱾ ᱱᱤᱛᱚᱜ ᱠᱟᱹᱴᱤᱡ ᱨᱟᱜᱟᱲ ᱪᱷᱟᱜᱟᱲ ᱠᱚ ᱮᱱᱮᱡᱼᱟ ᱱᱤᱛᱚᱜ ᱫᱚ᱾ ᱪᱚᱞᱚ᱾ ᱵᱷᱚᱸᱡᱟ ᱫᱚ ᱡᱚᱥ ᱛᱮ ᱦᱮᱡ ᱮᱱᱟ, ᱟᱠᱚ ᱯᱟᱨᱴᱤ ᱠᱚ ᱜᱳᱞ ᱠᱮᱫᱼᱟ ᱪᱮ᱾ ᱫᱮᱠᱷᱟ ᱡᱟᱠ ᱪᱮᱫ ᱠᱚ ᱪᱤᱠᱟᱹ ᱫᱟᱲᱮᱭᱟᱜ ᱠᱟᱱᱟ ᱟᱞᱮ ᱨᱮᱱ ᱯᱟᱨᱴᱤ᱾ ᱦᱮᱨᱟᱭᱮᱱᱟ ᱠᱚ ᱯᱟᱞᱮᱱ ᱤᱧ ᱵᱩᱡᱷᱟᱹᱣᱮᱫᱼᱟ᱾ ᱵᱷᱚᱸᱡᱟ 5 ᱴᱟᱠᱟ ᱪᱷᱳᱞᱟ ᱜᱮ ᱠᱤᱨᱤᱧ ᱯᱟᱲᱟᱣ ᱤᱧᱟ ᱟᱨ ᱱᱮᱠᱥᱴ ᱢᱮᱪ ᱨᱮᱫᱚ ᱟᱢ ᱫᱚ ᱚᱠᱟᱢ ᱤᱫᱤ ᱠᱚᱣᱟ? ᱢᱟ ᱞᱟᱹᱭ ᱴᱷᱟᱹᱣᱠᱟᱹ ᱢᱮ ᱛᱚᱨᱟ ᱜᱮ᱾ ᱟᱞᱮ ᱚᱥᱴᱨᱮᱞᱤᱭᱟ᱾ ᱦᱮᱸ? ᱚᱥᱴᱨᱮᱞᱤᱭᱟ ᱯᱟᱨᱴᱤ᱾ ᱚᱥᱴᱨᱮᱞᱤᱭᱟ᱾ ᱟᱪᱪᱷᱟ, ᱥᱮᱠᱮᱱᱰ ᱢᱮᱪ ᱨᱮ ᱯᱷᱨᱟᱱᱥ ᱛᱚᱵᱮ᱾ ᱚᱸᱰᱮ ᱦᱚᱸ 5 ᱴᱟᱠᱟ᱾ ᱚᱱᱟ ᱨᱮ ᱯᱟᱪᱮᱫ ᱞᱮ ᱫᱟᱲᱮᱜ ᱠᱷᱟᱱ ᱥᱚᱢᱟᱱ ᱠᱟᱜ ᱟᱹᱧ, 0 ᱵᱮᱞᱮᱱᱥ᱾ ᱯᱷᱨᱟᱱᱥ ᱦᱚᱸ ᱠᱚᱲᱟᱭᱟ ᱠᱚ, ᱵᱟᱢ ᱵᱟᱲᱟᱭᱟ? ᱮᱢᱵᱟᱯᱮ ᱯᱟᱨᱴᱤ ᱠᱟᱱᱟ ᱠᱚ, ᱟᱫᱚ ᱱᱚᱰᱮ ᱫᱚ ᱮᱢᱵᱟᱯᱮ ᱫᱚ ᱵᱟᱹᱱᱩᱜ ᱮᱭᱟ᱾ 40 ᱥᱮᱠᱮᱱᱰ ᱥᱟᱨᱮᱡ ᱮᱱᱟ ᱛᱟᱞᱟᱝ᱾ 5 ᱴᱟᱠᱟ ᱨᱮᱱᱟᱜ ᱪᱷᱳᱞᱟ ᱧᱟᱢ ᱠᱮᱜ ᱟᱢ ᱥᱤᱨᱯᱷᱟᱹ᱾ ᱵᱷᱚᱬᱡᱟ, 5 ᱴᱟᱠᱟ ᱨᱮᱱᱟᱜ ᱥᱤᱨᱯᱟᱹᱢ ᱧᱟᱢ ᱠᱮᱜᱼᱟ᱾ 2, 1, ᱪᱟᱵᱟ᱾ ᱦᱮᱨᱟᱣ ᱮᱱᱟ ᱛᱟᱞᱮ ᱠᱚ ᱯᱟᱨᱴᱤ᱾ ᱟᱹᱰᱤ ᱫᱩᱠ ᱨᱮᱱᱟᱜ ᱠᱟᱛᱷᱟ᱾ ᱟᱨᱡᱮᱱᱴᱤᱱᱟ ᱠᱚ ᱫᱟᱲᱮᱭᱮᱱᱟ, ᱵᱷᱚᱬᱡᱟ᱾ ᱱᱤᱛᱚᱜ ᱫᱚ ᱛᱟᱵᱚ ᱟᱨ ᱢᱤᱫᱴᱤᱡ ᱥᱮᱠᱮᱱᱰ ᱢᱮᱪ ᱨᱮᱱᱟᱜ ᱮᱦᱚᱵ ᱞᱟᱹᱜᱤᱫ ᱚᱥᱴᱨᱮᱞᱤᱭᱟ ᱵᱷᱟᱨᱥᱮᱥ ᱯᱷᱨᱟᱱᱥ᱾ ᱚᱥᱴᱨᱮᱞᱤᱭᱟ ᱨᱮᱱ ᱫᱚ ᱱᱟᱜ ᱯᱞᱮᱭᱟᱨ ᱠᱚ ᱦᱮᱡ ᱴᱷᱤᱠ ᱜᱚᱫ ᱠᱟᱱᱟ ᱠᱚ, ᱯᱨᱮᱠᱴᱤᱥ ᱵᱟᱲᱟᱭᱮᱫᱼᱟ ᱠᱚ ᱱᱚᱰᱮ᱾ ᱟᱨ ᱱᱩᱠᱩ ᱫᱚ ᱦᱩᱭᱩᱜ ᱠᱟᱱᱟ ᱠᱚ ᱵᱷᱚᱬᱡᱟ ᱨᱮᱱ ᱴᱤᱢ᱾ ᱟᱯᱮ ᱟᱨ ᱟᱞᱮ ᱨᱮᱱ, ᱤᱧ ᱨᱮᱱ ᱴᱤᱢ ᱛᱤᱱᱟᱹᱜ ᱠᱚ ᱦᱤᱡᱩᱜ ᱠᱟᱱᱟ ᱟᱯᱮ? ᱱᱩᱠᱩ ᱫᱚ ᱵᱷᱚᱬᱡᱟ ᱨᱮᱱ ᱴᱤᱢ ᱠᱟᱱᱟ ᱠᱚ ᱟᱨ ᱤᱧ ᱨᱮᱱ ᱫᱚ ᱱᱟᱜ ᱯᱷᱨᱟᱱᱥ ᱚᱠᱟ ᱥᱮᱫ ᱨᱮ ᱢᱮᱱᱟᱜ ᱠᱚᱣᱟ ᱟᱯᱮ ᱟᱹᱣᱨᱤ ᱠᱚ ᱚᱰᱚᱠᱚᱜᱼᱟ᱾ ᱵᱷᱚᱬᱡᱟ ᱨᱮᱱ ᱴᱤᱢ ᱜᱮᱠᱚ ᱫᱟᱲᱮᱭᱟᱜ ᱠᱟᱱᱟ ᱠᱚ ᱟᱹᱰᱤ ᱠᱚᱰᱟ᱾ ᱢᱟᱱᱥᱤ ᱠᱟᱛᱮ ᱦᱮᱡ ᱟᱠᱟᱱᱟ ᱯᱟᱞᱮ ᱵᱩᱡᱷᱟᱹᱣᱮᱫ ᱟᱹᱧ᱾ ᱵᱷᱚᱬᱡᱟ, ᱪᱮᱫ ᱠᱚᱵᱮᱱ ᱢᱟᱱᱥᱤ ᱟᱠᱟᱫᱼᱟ? ᱟᱨ ᱱᱩᱠᱩ ᱛᱟᱠᱚ ᱵᱞᱮᱠ ᱵᱟᱞᱟ ᱫᱚ ᱯᱮ ᱧᱮᱞ ᱫᱟᱲᱮ ᱠᱚᱣᱟ ᱛᱟᱵᱚᱱ, ᱱᱩᱠᱩ ᱫᱚ ᱤᱧ ᱨᱮᱱ ᱯᱟᱨᱴᱤ ᱠᱟᱱᱟ ᱠᱚ, ᱱᱩᱠᱩ ᱫᱚ ᱯᱷᱨᱟᱱᱥ ᱵᱟᱞᱟ ᱠᱟᱱᱟ ᱠᱚ᱾ ᱚᱱᱟ ᱠᱚ ᱦᱤᱡᱩᱜ ᱞᱟᱹᱜᱤᱫ ᱱᱟᱜ ᱠᱚ ᱜᱚᱰᱟ ᱛᱮ᱾ ᱱᱤᱛᱚᱜ ᱱᱩᱠᱩ ᱪᱮᱛᱟᱱ ᱨᱮ ᱫᱟᱣ ᱤᱧ ᱞᱟᱜᱟᱣ ᱟᱠᱟᱫᱟ 5 ᱴᱟᱠᱟ ᱨᱮᱱᱟᱜ ᱪᱷᱳᱞᱟ᱾ ᱫᱮᱠᱷᱟ ᱡᱟᱣ ᱱᱩᱠᱩ ᱠᱚ ᱫᱟᱲᱮ ᱦᱚᱪᱚᱧ ᱠᱟᱱᱟ ᱪᱮ ᱵᱟᱝᱟ᱾ ᱥᱟᱣᱩᱛᱷ ᱟᱯᱷᱨᱤᱠᱟ ᱵᱟᱞᱟ ᱢᱟ ᱦᱮᱨᱟᱣ ᱦᱚᱪᱚ ᱠᱤᱫᱤᱧᱟ᱾ ᱟᱨ ᱵᱟᱦ, ᱜᱚᱴᱟ ᱠᱚ ᱟᱞᱮ ᱛᱟᱞᱮ ᱯᱨᱮᱠᱴᱤᱥ ᱮᱜᱼᱟᱭ᱾ ᱫᱷᱤᱱᱟᱹᱝ ᱵᱟᱢ ᱜᱳᱞ ᱠᱟᱜ ᱠᱷᱟᱱ ᱛᱷᱚᱲᱟ 5 ᱴᱟᱠᱟᱧ ᱟᱞᱟ ᱦᱚᱪᱚ ᱢᱮᱭᱟ᱾ ᱯᱷᱨᱤ ᱜᱳᱞ, ᱵᱤᱱᱟᱹ ᱜᱳᱞᱠᱤᱯᱟᱨ ᱫᱚ ᱯᱩᱨᱟᱹ ᱜᱳᱞᱮᱜ ᱟᱢ᱾ ᱫᱟᱜ ᱠᱚ ᱟᱲᱟᱜ ᱠᱮᱫ ᱛᱟᱵᱚ ᱜᱚᱰᱟ ᱨᱮ᱾ ᱱᱤᱛᱚᱜ ᱫᱚ ᱠᱟᱹᱴᱤᱡ ᱱᱮᱠᱥᱴ ᱢᱮᱪ ᱥᱴᱟᱨᱴᱚᱜ ᱞᱟᱹᱜᱤᱫ ᱪᱮ᱾ ᱩᱱᱟᱹᱜ ᱥᱤᱛᱩᱝ ᱠᱟᱱᱛᱮ ᱱᱚᱰᱮ ᱱᱩᱠᱩ ᱧᱮᱞ ᱴᱩᱴᱩᱨᱤ ᱟᱠᱟᱱᱟ ᱠᱚ ᱯᱩᱸᱰ ᱤᱭᱟᱹᱛᱮ, ᱚᱰᱚᱱᱤ ᱞᱮᱠᱟᱱᱟᱜ ᱛᱮ᱾ ᱨᱚᱠᱠᱷᱟ ᱵᱟᱹᱱᱩᱜᱼᱟ ᱪᱟᱸᱫᱚ ᱵᱚᱸᱜᱟ ᱴᱷᱮᱱ ᱠᱷᱚᱱ᱾ ᱟᱞᱮᱨᱮᱱ ᱯᱟᱨᱴᱤ ᱫᱚ ᱛᱟᱵᱚᱱ ᱱᱤᱛᱚᱜ ᱫᱚ ᱯᱩᱸᱰ ᱡᱟᱹᱨᱥᱤ ᱠᱚ ᱦᱚᱨᱚᱜ ᱠᱮᱜᱼᱟ ᱠᱚ᱾ ᱮᱱᱟᱱ ᱫᱚ ᱯᱨᱮᱠᱴᱤᱥ ᱦᱩᱭᱩᱜ ᱛᱟᱦᱮᱸᱫ, ᱦᱮᱸᱫᱮ ᱡᱟᱹᱨᱥᱤ ᱠᱚ ᱦᱚᱨᱚᱜ ᱞᱮᱫ ᱛᱟᱦᱮᱸᱫ᱾ ᱵᱷᱚᱬᱡᱟ, ᱟᱹᱵᱤᱱ ᱫᱩᱠᱩ ᱯᱩᱠᱩᱜ ᱠᱟᱱᱟ? ᱦᱮᱨᱟᱣ ᱟᱹᱵᱤᱱ ᱱᱤᱛ ᱤᱧ ᱡᱚᱠᱷᱟ ᱫᱚ᱾ ᱮᱱᱟᱝ ᱥᱮ ᱯᱮ ᱦᱮᱨᱟᱣ ᱠᱮᱫ ᱞᱤᱧᱟ᱾ ᱵᱟᱥ, ᱵᱟᱥ, ᱳ! ᱠᱚᱲᱟ ᱵᱩᱡᱷᱟᱹᱜ ᱠᱟᱱᱟ ᱱᱚᱣᱟ ᱢᱮᱪ ᱫᱚ᱾ ᱮᱱᱟᱝ ᱫᱚ ᱟᱹᱰᱤ ᱯᱷᱤᱠᱟ ᱯᱷᱤᱠᱟ ᱵᱩᱡᱷᱟᱹᱣ ᱮᱱᱟ ᱪᱮ᱾ ᱟᱹᱰᱤ ᱫᱩᱠ ᱜᱮ ᱥᱟᱲᱟ, ᱵᱟᱨᱭᱟ ᱠᱚ ᱜᱳᱞ ᱦᱚᱪᱚᱭᱮᱱᱟ ᱯᱷᱨᱟᱱᱥ ᱵᱟᱞᱟ᱾ ᱟᱨᱦᱚᱸ ᱢᱤᱫᱴᱮᱱ ᱦᱟᱸᱜ ᱠᱚ ᱜᱳᱞ ᱦᱚᱪᱚ ᱞᱟᱹᱜᱤᱫ ᱱᱚᱜᱼᱚᱭ ᱯᱮᱭᱟ ᱪᱮ ᱛᱤᱱᱟᱹᱜ᱾ ᱵᱷᱟᱜᱮ ᱜᱮᱛᱤᱧ ᱠᱷᱟᱨᱟᱯᱟ, ᱪᱮᱫ ᱮᱢ ᱢᱮᱱᱟ ᱟᱨ᱾ ᱚᱠᱚᱭ ᱦᱚᱸᱛᱚᱧ ᱵᱟᱠᱚ ᱫᱟᱲᱮᱭᱟᱜ ᱠᱟᱱ ᱫᱚ, ᱡᱟᱦᱟᱸᱭ ᱠᱚᱧ ᱥᱟᱯᱳᱨᱴᱮᱫ ᱠᱚᱣᱟ᱾ ᱤᱧ 5ᱴᱟ ᱛᱤᱧ ᱞᱟᱹᱭᱟᱢᱟ᱾ ᱵᱷᱚᱬᱡᱟ, ᱫᱮᱞᱟ ᱪᱷᱳᱞᱟᱧ ᱠᱤᱨᱤᱧ ᱟᱢᱟ 10 ᱴᱟᱠᱟ ᱨᱮᱱᱟᱜ ᱴᱷᱟᱹᱣᱠᱟᱹ᱾ ᱦᱟᱱᱮ ᱢᱤᱫᱴᱤᱡ ᱜᱳᱞ ᱟᱨᱦᱚᱸ᱾ ᱦᱟᱱᱮ! ᱱᱤᱭᱟᱹ ᱢᱟᱲᱟᱝ ᱫᱚ ᱵᱟᱭ ᱜᱳᱞ ᱞᱮᱱᱟ᱾ ᱮᱭ, ᱪᱮᱬᱮ ᱛᱤᱱᱟᱹᱜ ᱯᱮᱭᱟ ᱠᱚ ᱜᱳᱞ ᱠᱮᱜᱼᱟ᱾ ᱵᱟᱭ ᱜᱳᱞ ᱞᱮᱱᱟ? ᱚᱱᱟ ᱨᱮᱭᱟᱜ ᱯᱮᱱᱟᱞᱴᱤ᱾ ᱮᱭ, ᱪᱮᱬᱮ᱾ ᱫᱮᱞᱟ, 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 10 ᱴᱟᱠᱟ ᱨᱮᱱᱟᱜ ᱪᱷᱳᱞᱟᱧ ᱠᱤᱨᱤᱧ ᱩᱛᱟᱹᱨᱟ᱾ ᱟᱨ ᱱᱤᱛᱚᱜ ᱫᱚ ᱵᱟᱹᱱᱩᱜᱼᱟ ᱛᱟᱦᱞᱮ ᱪᱟᱱᱥ ᱜᱮ᱾ ᱯᱮᱭᱟ ᱠᱚ ᱜᱳᱞ ᱠᱮᱫ ᱫᱚ, ᱟᱨᱮ ᱢᱟᱥᱮ᱾ ᱠᱚᱲᱟ ᱠᱚᱯᱮ ᱧᱮᱞ ᱫᱟᱲᱮ ᱠᱚ ᱠᱟᱛᱮ ᱫᱚ ᱯᱩᱨᱟᱹ ᱥᱴᱮᱰᱤᱭᱟᱢ ᱯᱩᱨᱟᱹ ᱠᱷᱟᱪᱟ ᱠᱷᱟᱪ ᱯᱮᱨᱮᱡ ᱪᱟᱵᱟᱭᱮᱱᱟ ᱱᱤᱛᱚᱜ ᱫᱚ ᱤᱵᱷᱤᱱᱤᱝ ᱨᱮᱫᱚ᱾ ᱱᱚᱛᱮ ᱥᱮᱛᱟᱜ ᱨᱮᱫᱚ ᱥᱚᱠᱛᱚ ᱥᱤᱛᱩᱝ ᱠᱟᱱᱛᱮ ᱯᱟᱞᱮᱱ ᱵᱟᱠᱚ ᱦᱤᱡᱩᱜ ᱠᱟᱱ ᱛᱟᱦᱮᱸᱫ᱾ ᱱᱤᱛᱚᱜ ᱫᱚ ᱱᱚᱣᱟ ᱤᱥᱴ ᱵᱞᱚᱠ ᱨᱮᱱᱟᱜ ᱫᱚ ᱯᱩᱨᱟᱹ ᱠᱚᱰᱟ ᱦᱚᱲ᱾ ᱯᱩᱨᱟᱹ ᱯᱷᱩᱞ, ᱢᱟᱱᱮ ᱚᱞᱢᱳᱥᱴ ᱯᱷᱩᱞ᱾ ᱱᱚᱛᱮ ᱫᱚ ᱮᱱᱨᱮᱦᱚᱸ ᱱᱚᱣᱟ ᱛᱮᱱᱟᱜ ᱯᱷᱟᱸᱠᱟ ᱫᱷᱟᱨᱟ ᱜᱮᱭᱟ᱾ ᱥᱟᱢᱱᱟ ᱥᱮᱫ ᱦᱚᱸ ᱯᱷᱟᱸᱠᱟ ᱫᱷᱟᱨᱟ ᱜᱮᱭᱟ, ᱟᱞᱮ ᱥᱮᱫ ᱦᱚᱸ ᱯᱷᱩᱞ ᱜᱮᱭᱟ, ᱠᱚᱰᱟ ᱦᱚᱲ ᱠᱚ ᱧᱮᱞᱚᱜ ᱠᱟᱱᱟ ᱠᱚ ᱯᱩᱨᱟᱹ᱾ ᱧᱤᱫᱟᱹ ᱤᱱᱰᱤᱭᱟ ᱡᱩᱫᱤ ᱱᱚᱰᱮ ᱢᱮᱪ ᱛᱟᱦᱮᱸ ᱠᱚᱜ ᱠᱷᱟᱱ ᱫᱚ ᱯᱩᱨᱟᱹ ᱠᱚᱰᱟ ᱠᱚ ᱵᱷᱤᱲᱚᱜᱼᱟ ᱦᱩᱱᱟᱹᱝ᱾ ᱟᱨ ᱫᱷᱤᱱᱟᱹᱝ ᱨᱟᱩᱨᱠᱮᱞᱟ ᱨᱮᱱᱟᱜ ᱠᱚᱰᱟ ᱫᱷᱤᱱᱟᱹᱝ ᱫᱚ ᱤᱱᱰᱤᱭᱟ ᱟᱨ ᱥᱯᱮᱱ᱾ ᱵᱟᱵᱟ ᱨᱮ, ᱪᱮᱫ ᱜᱳᱞ ᱭᱟ ᱱᱚᱣᱟ ᱫᱚ? ᱱᱚᱝᱠᱟ ᱯᱮ ᱜᱳᱞ ᱟᱞᱮ ᱪᱮ ᱜᱳ ᱵᱷᱚᱬᱡᱟ? ᱯᱩᱨᱟᱹ ᱦᱟᱯ ᱴᱟᱭᱤᱢ ᱮᱱᱟ, ᱯᱩᱨᱟᱹ ᱦᱟᱱᱮ ᱪᱟᱨᱴᱤ ᱜᱳᱞ ᱢᱟᱥᱮ᱾ 4-0, ᱚᱥᱴᱨᱮᱞᱤᱭᱟ 4, ᱯᱷᱨᱟᱱᱥ 0᱾ ᱟᱹᱰᱤ ᱡᱟᱞᱟ ᱜᱮᱢ ᱵᱩᱡᱷᱟᱹᱣᱟ᱾ ᱟᱨᱦᱚᱸ ᱱᱚᱣᱟ ᱠᱣᱟᱴᱟᱨ ᱨᱮᱦᱚᱸ ᱠᱚ ᱜᱳᱞ ᱠᱮᱜᱼᱟ ᱟᱨ ᱢᱤᱫᱴᱮᱡ ᱮᱦᱚᱵ ᱥᱴᱟᱨᱴᱤᱝ ᱨᱮᱜᱮ 5-1, 5-0 ᱟᱠᱟᱱᱟ᱾ ᱟᱨ ᱱᱤᱛᱚᱜ ᱫᱚ ᱯᱮᱱᱟᱞᱴᱤ ᱠᱚ ᱧᱟᱢ ᱠᱟᱜᱼᱟ, ᱦᱟᱯᱮ ᱟᱨᱦᱚᱸ ᱠᱚ ᱜᱳᱞ ᱡᱟᱦᱟᱱᱟᱜ ᱯᱟᱞᱮᱱ ᱦᱟᱸᱜ᱾ ᱡᱟᱦᱟᱸ ᱛᱤᱱᱟᱹᱜ ᱨᱮᱠᱚᱨᱰ ᱤᱧ ᱠᱚ ᱵᱟᱠᱚ ᱜᱳᱞᱮᱜᱼᱟ, ᱦᱟᱯᱮ ᱥᱮ ᱱᱤᱛᱚᱜ ᱠᱚ ᱜᱳᱞᱮᱜᱼᱟ ᱪᱮ ᱵᱟᱝᱟ᱾ ᱠᱷᱮᱞᱳᱭ ᱫᱮᱠᱷᱟᱣ ᱠᱮᱜᱼᱟ ᱟᱨ ᱢᱟᱱᱟᱣ ᱦᱩᱭᱩᱜᱼᱟ᱾ ᱨᱮᱝᱠᱤᱝ ᱨᱮᱦᱚᱸ 1 ᱱᱚᱢᱵᱚᱨ ᱢᱮᱱᱟᱭᱟ ᱵᱷᱚᱬᱡᱟ, ᱚᱱᱟᱛᱮ ᱮᱠ ᱥᱟᱯᱳᱨᱴ ᱜᱚᱫ ᱟᱠᱟᱫᱮᱭᱟᱭ᱾ ᱦᱮᱸ ᱪᱮ ᱵᱷᱚᱬᱡᱟ? ᱳ ᱵᱷᱟᱭ, ᱟᱹᱰᱤ ᱫᱟᱭᱟ ᱜᱮ᱾ ᱟᱴᱴᱤ ᱠᱚ ᱜᱳᱞ ᱠᱮᱫ ᱚᱥᱴᱨᱮᱞᱤᱭᱟ ᱢᱟᱥᱮ᱾ ᱛᱮᱦᱮᱧ ᱫᱚ ᱵᱟᱨᱭᱟ ᱢᱮᱪ ᱨᱮᱧ ᱵᱟᱹᱡᱤ ᱞᱮᱜᱼᱟ, ᱵᱟᱱᱟᱨ ᱢᱮᱪ ᱨᱤᱧ ᱦᱟᱨᱟᱣ ᱜᱚᱫ ᱮᱱᱟ᱾ ᱵᱷᱚᱬᱡᱟ ᱫᱟᱲᱮᱭᱮᱱᱟ ᱪᱮ ᱵᱷᱚᱬᱡᱟ ᱠᱚ? ᱦᱳᱭ᱾ ᱪᱮᱫ ᱞᱮᱠᱟᱢ ᱵᱩᱡᱷᱟᱹᱣᱮᱫᱼᱟ? ᱟᱹᱰᱤ ᱠᱚᱲᱟ ᱜᱮ ᱡᱟᱢᱠᱟᱣᱮᱱᱟ ᱛᱮᱦᱮᱧ᱾ ᱛᱚ ᱵᱚᱭᱦᱟ ᱠᱚ, ᱢᱮᱪ ᱢᱟ ᱪᱟᱵᱟᱭᱮᱱᱟ ᱟᱨ ᱛᱮᱦᱮᱧ ᱢᱟ 10 ᱴᱟᱠᱟᱧ ᱦᱟᱨᱟᱣᱮᱱᱟ ᱵᱷᱚᱬᱡᱟ ᱴᱷᱮᱱ᱾ ᱵᱟᱱᱟᱨ ᱢᱮᱪ ᱨᱤᱧ ᱵᱟᱹᱡᱤ ᱞᱮᱜᱼᱟ, ᱵᱟᱱᱟᱨ ᱨᱤᱧ ᱦᱟᱨᱟᱣᱮᱱᱟ᱾ ᱮᱦᱚᱵᱟᱜ ᱢᱮᱪ ᱨᱮᱢᱟ ᱟᱨᱡᱮᱱᱴᱤᱱᱟᱭ ᱫᱟᱲᱮᱭᱮᱱᱟ 1-0 ᱛᱮ, ᱟᱨ ᱥᱮᱠᱮᱱᱰᱟᱜ ᱢᱮᱪ ᱢᱟ ᱟᱹᱰᱤ ᱠᱚᱰᱟ ᱜᱮ ᱦᱩᱭᱮᱱᱟ, ᱣᱟᱱ ᱥᱟᱭᱰᱮᱰ ᱯᱩᱨᱟᱹ᱾ ᱚᱥᱴᱨᱮᱞᱤᱭᱟ 8-0 ᱛᱮ ᱫᱟᱲᱮᱭᱮᱱᱟᱭ, ᱯᱷᱨᱟᱱᱥ ᱵᱟᱞᱟ ᱯᱩᱨᱟᱹ 0᱾ ᱟᱨ ᱛᱚ ᱱᱤᱛᱚᱜ ᱫᱚᱞᱤᱧ ᱨᱩᱣᱟᱹᱲ ᱠᱟᱱᱟᱞᱤᱧ ᱟᱨ ᱱᱚᱣᱟ ᱟᱹᱭᱩᱵ ᱵᱮᱲᱟ ᱠᱟᱱᱟ, ᱱᱚᱰᱮ ᱦᱩᱱᱟᱹᱝ ᱪᱮᱦᱨᱟ ᱦᱩᱱᱟᱹᱝ ᱧᱮᱞᱚᱜᱼᱟ ᱦᱩᱱᱟᱹᱝ, ᱱᱚᱣᱟ ᱠᱚᱨᱮ ᱦᱩᱱᱟᱹᱝ ᱞᱟᱭᱤᱴ ᱯᱷᱟᱭᱤᱴ ᱠᱚ ᱡᱩᱞᱩᱜ ᱠᱟᱱᱟ᱾ ᱜᱟᱛᱮ ᱠᱚ ᱪᱮ ᱵᱚᱭᱦᱟ ᱠᱚ, ᱢᱮᱪ ᱫᱚ ᱱᱚᱰᱮ ᱜᱮ ᱢᱩᱪᱟᱹᱫ ᱮᱱᱟ᱾ ᱟᱫᱚ ᱱᱤᱛᱚᱜ ᱫᱚᱞᱤᱧ ᱨᱩᱣᱟᱹᱲ ᱠᱟᱱᱟᱞᱤᱧ᱾ ᱟᱨ ᱡᱟᱦᱟᱸ ᱛᱤᱱᱟᱹᱜ ᱛᱮᱦᱮᱧ ᱫᱚ ᱵᱟᱹᱡᱤ ᱞᱮᱜ ᱟᱹᱧ, ᱡᱚᱛᱚᱧ ᱦᱟᱨᱟᱣ ᱮᱱᱟ, 10 ᱠᱳᱴᱤ ᱴᱟᱠᱟ᱾ चल झूठा। ᱜᱤᱫᱽᱨᱟᱹ ᱠᱚᱠᱚ ᱟᱹᱜᱩ ᱞᱮᱫ ᱠᱚᱣᱟ ᱠᱚ ᱯᱟᱥ ᱛᱮ᱾ ᱟᱨ ᱜᱤᱫᱽᱨᱟᱹ ᱠᱚ ᱠᱚ ᱦᱟᱭ ᱧᱚᱜ ᱟᱹᱧ ᱠᱟᱱᱟ, ᱱᱩᱠᱩ ᱥᱠᱩᱞ ᱜᱤᱫᱽᱨᱟᱹ, ᱠᱚᱞᱮᱡᱽ ᱜᱤᱫᱽᱨᱟᱹ ᱠᱚ ᱡᱚᱛᱚ ᱠᱚ ᱦᱮᱡ ᱞᱮᱱᱟ ᱠᱚ ᱢᱮᱪ ᱧᱮᱞ᱾ ᱯᱷᱨᱤ ᱯᱟᱥ ᱯᱟᱞᱮᱱ ᱥᱠᱩᱞ ᱯᱟᱦᱴᱟ ᱠᱷᱚᱱ ᱠᱚ ᱟᱹᱜᱩ ᱞᱮᱫ ᱠᱚ ᱛᱟᱦᱮᱸᱫ᱾ ᱵᱷᱚᱬᱡᱟ ᱛᱮᱦᱮᱧ ᱫᱚ 10 ᱴᱟᱠᱟᱭ ᱫᱟᱲᱮᱭᱟᱜ ᱠᱟᱱᱟ, ᱪᱷᱳᱞᱟᱧ ᱠᱤᱨᱤᱧᱟ᱾ ᱵᱷᱚᱬᱡᱟ, ᱱᱚᱛᱮ ᱠᱟᱹᱴᱤᱡ ᱦᱟᱭ ᱧᱚᱜ ᱵᱤᱱ᱾ ᱵᱟᱥ, ᱛᱮᱦᱮᱧ ᱫᱚ ᱩᱱᱤ 10 ᱴᱟᱠᱟ ᱨᱮᱱᱟᱜ ᱪᱷᱳᱞᱟᱭ ᱧᱟᱢ ᱟᱠᱟᱫ ᱱᱟᱦᱟᱜ᱾ ᱟᱫᱚ ᱵᱷᱩᱵᱽᱱᱮᱥᱚᱨ ᱨᱮ ᱚᱠᱟᱨᱮ ᱪᱷᱳᱞᱟ ᱧᱟᱢᱚᱜᱼᱟ, ᱚᱱᱟ ᱜᱮ ᱱᱟᱦᱟᱜ ᱵᱟᱹᱧ ᱵᱟᱲᱟᱭᱟ᱾ ᱠᱤᱨᱤᱧᱟᱹᱧ ᱟᱨ 10 ᱴᱟᱠᱟ ᱨᱮᱱᱟᱜ᱾ ᱟᱨ ᱦᱳᱭ ᱛᱚᱵᱮ, ᱛᱚᱵᱮ ᱢᱟ, ᱱᱚᱣᱟ ᱠᱚᱢᱟ ᱢᱟᱲᱟᱝ ᱨᱮᱜᱮᱧ ᱫᱮᱠᱷᱟᱣ ᱟᱠᱟᱫ ᱯᱮᱭᱟ᱾ ᱟᱨ ᱫᱚᱲᱦᱟ ᱫᱮᱠᱷᱟᱣ ᱞᱮᱠᱷᱟᱱ ᱪᱮᱦᱨᱟ ᱵᱟᱭ ᱪᱮᱦᱨᱟᱜᱼᱟ᱾ ᱡᱟᱦᱟᱸ ᱠᱚ ᱵᱟᱹᱧ ᱫᱮᱠᱷᱟᱣ ᱞᱮᱫ ᱯᱮ ᱛᱟᱦᱮᱸᱫ, ᱚᱱᱟ ᱠᱚᱜᱮᱧ ᱫᱮᱠᱷᱟᱣᱟᱫ ᱯᱮᱭᱟ᱾ ᱮᱱᱠᱷᱟᱱ ᱫᱚ ᱢᱟ ᱛᱟᱵᱚ ᱱᱚᱰᱮ ᱜᱮ ᱛᱮᱦᱮᱧᱟᱜ ᱵᱞᱚᱜ ᱫᱚᱵᱚ ᱢᱩᱪᱟᱹᱫᱮᱜᱼᱟ, ᱠᱮᱪᱮᱫᱮᱜᱼᱟ ᱵᱚ᱾ ᱥᱟᱱᱟᱢ ᱠᱚᱜᱮ ᱱᱟᱯᱟᱭ ᱨᱮᱜᱮ ᱛᱟᱦᱮᱱ ᱢᱟ ᱟᱨ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾ ᱵᱟᱭ ᱵᱟᱭ᱾